ᱢᱟᱱᱤ ᱞᱚᱱᱰᱨᱤᱝ ᱢᱟᱢᱞᱟ ᱨᱮ IAS ᱯᱩᱡᱟ ᱥᱤᱝᱜᱷᱮᱞ ᱦᱚᱞᱟ ᱠᱚ ᱮᱨᱮᱥᱴ ᱠᱮᱫᱮᱭᱟ᱾ ᱤᱰᱤ 5 ᱢᱟᱦᱟ ᱨᱮᱱᱟᱜ ᱤᱰᱤ ᱨᱤᱢᱟᱱᱰ ᱨᱮᱠᱚ ᱤᱫᱤ ᱟᱠᱟᱫᱮᱭᱟ᱾ ᱤᱰᱤ ᱠᱳᱨᱴ ᱠᱷᱚᱱᱟᱜ 12 ᱢᱟᱦᱟ ᱨᱮᱱᱟᱜ ᱚᱠᱛᱚᱭ ᱠᱷᱚᱡᱽ ᱞᱮᱱᱟᱭ, ᱢᱮᱱᱠᱷᱟᱱ 5 ᱢᱟᱦᱟ ᱨᱮᱱᱟᱜ ᱜᱮ ᱚᱠᱛᱚ ᱠᱚ ᱮᱢᱟᱫᱮᱭᱟ᱾ ᱢᱟᱱᱤ ᱞᱚᱱᱰᱨᱤᱝ ᱢᱟᱢᱞᱟ ᱨᱮ ᱮᱨᱮᱥᱴ ᱠᱟᱱ ᱯᱩᱡᱟ ᱥᱤᱝᱜᱟᱞ 5 ᱢᱟᱦᱟ ᱞᱟᱹᱜᱤᱫ ᱛᱮ ᱤᱰᱤ ᱠᱩᱞᱤ ᱠᱩᱠᱞᱤ ᱞᱟᱹᱜᱤᱫ ᱛᱮ ᱨᱤᱢᱟᱱᱰ ᱨᱮᱠᱚ ᱤᱫᱤ ᱠᱮᱫᱮᱭᱟ᱾ ᱟᱨ ᱱᱚᱣᱟ ᱞᱟᱹᱜᱤᱫ ᱛᱮ ᱠᱳᱨᱴ ᱯᱟᱦᱴᱟ ᱠᱷᱚᱱᱟᱜ ᱯᱟᱨᱢᱤᱥᱚᱱ ᱠᱚ ᱧᱟᱢ ᱟᱠᱟᱫᱟ ᱤᱰᱤ᱾ ᱠᱳᱨᱴ ᱨᱮ ᱤᱰᱤ ᱠᱩᱞᱤ ᱠᱩᱠᱞᱤ ᱞᱟᱹᱜᱤᱫ ᱛᱮ 12 ᱢᱟᱦᱟ ᱨᱮᱭᱟᱜ ᱚᱠᱛᱚ ᱠᱷᱚᱡᱽ ᱞᱮᱱᱟ, ᱢᱮᱱᱠᱷᱟᱱ ᱠᱳᱨᱴ 5 ᱢᱟᱦᱟ ᱨᱮᱭᱟᱜ ᱜᱮ ᱚᱠᱛᱚᱭ ᱮᱢᱟᱫᱮᱭᱟ᱾ ᱤᱰᱤ ᱛᱤᱦᱤᱧ ᱯᱟᱨᱚᱢᱮᱱ ᱧᱤᱫᱟᱹ 10 ᱵᱟᱡᱟ ᱚᱠᱛᱚ ᱦᱚᱴᱣᱟᱨ ᱨᱮ ᱢᱮᱱᱟᱜ ᱟᱠᱟᱫ ᱵᱤᱨᱥᱟ ᱢᱩᱱᱰᱟ ᱠᱮᱱᱫᱨᱤᱭᱚ ᱠᱟᱨᱟ ᱨᱮᱠᱚ ᱥᱮᱴᱮᱨ ᱠᱮᱫᱮᱭᱟ᱾ ᱤᱰᱤᱭᱟᱜ ᱱᱚᱣᱟ 5 ᱢᱟᱦᱟ ᱠᱩᱞᱤ ᱠᱩᱠᱞᱤ ᱛᱟᱭᱚᱢ ᱯᱩᱡᱟ ᱥᱤᱝᱜᱟᱞ ᱫᱚ 16 ᱢᱟᱭ ᱦᱤᱞᱳᱜ ᱫᱚᱦᱲᱟ ᱫᱷᱟᱣ ᱛᱮ ᱠᱳᱨᱴ ᱨᱮᱠᱚ ᱤᱫᱤᱭᱮᱭᱟ᱾ ᱵᱟᱲᱟᱭ ᱛᱮᱱᱟᱜ ᱠᱟᱛᱷᱟ ᱠᱟᱱᱟ, 2018 ᱥᱮᱨᱢᱟ ᱨᱮ ᱡᱮᱭ ᱨᱟᱢ ᱵᱤᱱᱳᱫ ᱯᱨᱚᱥᱟᱫᱽ ᱥᱤᱱᱦᱟ ᱵᱤᱨᱩᱫᱷ ᱨᱮ 2 ᱠᱟᱨᱳᱲ 79 ᱞᱟᱠᱷ 69 ᱦᱟᱡᱟᱨ ᱴᱟᱠᱟ ᱢᱟᱢᱞᱟ ᱵᱟᱵᱚᱫ ᱛᱮ ᱪᱟᱨᱡᱽᱥᱤᱴ ᱫᱟᱹᱠᱷᱤᱞ ᱞᱮᱱᱟ᱾ ᱯᱩᱡᱟ ᱥᱤᱝᱜᱟᱞ ᱨᱮᱱ ᱥᱤᱮ ᱥᱩᱢᱚᱱ ᱥᱤᱝ ᱮᱨᱮᱥᱴ ᱠᱮᱫᱮ ᱛᱟᱭᱚᱢ ᱱᱚᱣᱟ ᱢᱟᱢᱞᱟ ᱨᱮᱜᱮ ᱱᱤᱛ ᱯᱩᱡᱟ ᱦᱚᱸᱠᱚ ᱮᱨᱮᱥᱴ ᱟᱠᱟᱫᱮᱭᱟ᱾ ᱱᱤᱛ ᱯᱩᱡᱟ ᱥᱤᱝᱜᱟᱞ ᱥᱟᱶᱛᱮ ᱟᱨᱦᱚᱸ ᱮᱴᱟᱜ ᱦᱚᱲ ᱵᱤᱨᱩᱫᱷ ᱨᱮ ᱪᱟᱨᱡᱽᱥᱤᱴ ᱠᱚ ᱫᱟᱹᱠᱷᱤᱞᱟ᱾ ᱯᱩᱡᱟ ᱥᱤᱝᱜᱟᱞ ᱦᱚᱞᱟ ᱟᱹᱭᱩᱵ ᱵᱤᱨ ᱤᱰᱤ ᱮᱨᱮᱥᱴ ᱠᱟᱛᱮ ᱥᱯᱮᱥᱟᱞ ᱠᱳᱨᱴ ᱨᱮᱠᱚ ᱤᱫᱤ ᱞᱮᱫᱮᱭᱟ᱾ ᱟᱨ ᱤᱱᱟᱹ ᱛᱟᱭᱚᱢ ᱢᱟᱨᱮ ᱤᱰᱤ ᱚᱯᱷᱤᱥ ᱨᱮ ᱯᱩᱡᱟᱣᱟᱜ ᱢᱮᱰᱤᱠᱮᱞ ᱴᱮᱥᱴ ᱦᱩᱭᱱᱟ, ᱡᱟᱦᱟᱸ ᱨᱮ ᱥᱚᱫᱚᱨ ᱦᱟᱥᱯᱟᱛᱟᱞ ᱠᱷᱚᱱᱟᱜ ᱢᱮᱰᱤᱠᱮᱞ ᱴᱤᱢ ᱠᱚ ᱥᱮᱴᱮᱨ ᱞᱮᱱᱟ᱾ ᱟᱨ ᱤᱱᱟᱹ ᱛᱟᱭᱚᱢ ᱚᱱᱟ ᱢᱮᱰᱤᱠᱮᱞ ᱨᱤᱯᱳᱨᱴ ᱦᱚᱸ ᱱᱚᱨᱢᱟᱞ ᱜᱮ ᱛᱟᱦᱮᱸ ᱠᱟᱱ ᱛᱟᱭᱟ᱾ ᱢᱮᱱᱠᱷᱟᱱ ᱦᱚᱞᱟ ᱡᱮᱞ ᱜᱮᱴ ᱨᱮ 10 ᱵᱟᱡᱟ ᱧᱤᱫᱟᱹ ᱯᱩᱡᱟ ᱥᱤᱝᱜᱟᱞ ᱵᱚᱞᱚᱜ ᱛᱩᱞᱩᱡ ᱛᱮᱜᱮ ᱩᱱᱤᱭᱟᱜ ᱵᱞᱟᱰ ᱯᱨᱮᱥᱟᱨ ᱟᱹᱰᱤ ᱡᱟᱹᱥᱛᱤ ᱮᱱ ᱛᱟᱭᱟ ᱟᱨ ᱚᱱᱟ ᱠᱷᱟᱹᱛᱤᱨ ᱛᱮ ᱵᱮᱦᱳᱥ ᱞᱮᱱᱟᱭ ᱯᱩᱡᱟ ᱥᱤᱝᱜᱟᱞ᱾ ᱡᱮᱞ ᱨᱮ ᱵᱚᱞᱚᱜ ᱛᱩᱞᱩᱡ ᱛᱮᱜᱮ ᱵᱮᱦᱳᱥ ᱮᱱ ᱠᱷᱟᱹᱛᱤᱨ ᱛᱮ ᱡᱮᱦᱮᱞ ᱨᱮᱭᱟᱜ ᱢᱟᱦᱚᱞ ᱢᱤᱫ ᱜᱷᱟᱹᱲᱤ ᱞᱟᱹᱜᱤᱫ ᱛᱮ ᱵᱟᱹᱲᱤᱡ ᱞᱮᱱᱟ ᱟᱨ ᱚᱸᱰᱮ ᱥᱟᱱᱟᱢ ᱠᱚ ᱟᱸᱰᱟ ᱴᱟᱯᱟᱜ ᱞᱮᱱᱟ᱾ ᱟᱨ ᱤᱱᱟᱹ ᱛᱟᱭᱚᱢ ᱜᱮ ᱰᱚᱠᱴᱚᱨ ᱠᱚ ᱦᱮᱡ ᱮᱱᱟ᱾ ᱰᱚᱠᱴᱚᱨ ᱦᱮᱡ ᱮᱱ ᱛᱟᱭᱚᱢ ᱯᱩᱡᱟ ᱥᱤᱝᱜᱟᱞ ᱱᱤᱛ ᱱᱟᱯᱟᱭ ᱜᱮ ᱢᱮᱱᱟᱭ ᱠᱟᱫᱮᱭᱟ᱾ ᱠᱷᱚᱵᱚᱨ ᱞᱮᱠᱟᱛᱮ ᱱᱚᱣᱟ ᱦᱚᱸ ᱵᱟᱲᱟᱭ ᱠᱟᱱᱟ ᱡᱮ ᱯᱩᱡᱟ ᱥᱤᱝᱜᱟᱞ ᱱᱤᱛ ᱡᱟᱦᱟᱸ ᱡᱮᱦᱮᱞ ᱨᱮ ᱢᱮᱱᱟᱭ ᱠᱟᱫᱮᱭᱟ, ᱚᱱᱟ ᱡᱮᱦᱮᱞ ᱨᱮ ᱱᱤᱛ ᱡᱟᱦᱟᱸ ᱞᱮᱠᱟ ᱚᱸᱰᱮ ᱵᱚᱱᱫᱤ ᱠᱚ ᱢᱮᱱᱟᱜ ᱠᱟᱜ ᱠᱚᱣᱟ, ᱚᱱᱠᱟ ᱜᱮ ᱥᱟᱫᱷᱟᱨᱚᱱ ᱞᱮᱠᱟ ᱛᱮᱜᱮ ᱠᱚ ᱫᱚᱦᱚ ᱟᱠᱟᱫᱮᱭᱟ ᱯᱩᱡᱟ ᱥᱤᱝᱜᱟᱞ᱾ ᱯᱩᱡᱟ ᱱᱤᱛ 5 ᱢᱟᱦᱟ ᱞᱟᱹᱜᱤᱫ ᱛᱮ ᱤᱰᱤ ᱨᱤᱢᱟᱱᱰ ᱨᱮᱠᱚ ᱤᱫᱤ ᱟᱠᱟᱫᱮᱭᱟ᱾ ᱟᱨ ᱱᱚᱣᱟ ᱵᱟᱵᱚᱛ ᱛᱮ ᱡᱷᱟᱲᱠᱷᱚᱸᱰ ᱨᱤᱱᱤᱡ ᱥᱤᱮᱢ ᱦᱮᱢᱚᱱᱛ ᱥᱚᱨᱮᱱ ᱞᱟᱹᱭ ᱟᱠᱟᱫᱟ ᱡᱮ ᱡᱩᱫᱤ ᱩᱱᱤ ᱠᱟᱹᱭ ᱠᱟᱜ ᱠᱷᱟᱱ ᱚᱱᱟ ᱨᱮᱭᱟᱜ ᱥᱟᱹᱥᱛᱤ ᱦᱚᱸᱭ ᱧᱟᱢᱟ᱾ जो खबरों से बातें आई हैं, तो कार्रवाई निश्चित है। और इस विषय पर जो भी कानूनी कार्रवाई होगी, वो सरकार करेगी। ये मतलब चोर मचाए शोर। अब तो भारतीय जनता पार्टी को ये बोलना चाहिए कि 20 सालों तक जितने भी साल भारतीय जनता पार्टी ने सरकार चलाया, उसकी पूरी जांच होनी चाहिए। सब चीजों को देखा जाएगा और इसमें जो भी दोषी होंगे, उस पर कार्रवाई होगी। ᱯᱩᱡᱟ ᱥᱤᱝᱜᱷᱟᱞᱟᱜ ᱱᱚᱣᱟ ᱡᱟᱦᱟᱸ ᱢᱟᱢᱞᱟ ᱠᱟᱱᱟ, ᱱᱚᱣᱟ 2018 ᱨᱮᱭᱟᱜ ᱠᱟᱱᱟ᱾ ᱢᱮᱱᱠᱷᱟᱱ ᱱᱤᱛ ᱡᱷᱟᱲᱠᱷᱚᱸᱰ ᱯᱚᱱᱚᱛ ᱨᱮ ᱵᱤᱡᱮᱯᱤ ᱟᱨ ᱡᱮᱮᱢᱮᱢ ᱛᱟᱞᱟᱨᱮ ᱠᱟᱛᱷᱟ ᱨᱟᱯᱟᱪᱟᱜ ᱛᱚᱸᱜᱮ ᱨᱮᱜᱮ ᱢᱮᱱᱟᱜ ᱟᱠᱟᱫᱟ᱾ ᱵᱤᱡᱮᱯᱤ ᱡᱟᱦᱟᱸ ᱞᱮᱠᱟ ᱡᱮᱮᱢᱮᱢ ᱪᱮᱛᱟᱱ ᱨᱮ ᱟᱹᱰᱤ ᱜᱟᱱ ᱟᱯᱷᱚᱛ ᱮ ᱞᱟᱜᱟᱣᱮᱫ ᱠᱟᱱᱟ, ᱢᱮᱱᱮᱫ ᱠᱟᱱᱟ ᱡᱮ ᱯᱩᱡᱟ ᱡᱷᱟᱲᱠᱷᱚᱸᱰ ᱥᱚᱨᱠᱟᱨ ᱨᱮᱱ ᱟᱹᱢᱟᱹᱞᱤᱭᱟᱹ ᱠᱟᱱᱟᱭ ᱟᱨ ᱡᱟᱦᱟᱱᱟᱜ ᱦᱮᱨᱯᱷᱮᱨ ᱦᱩᱭ ᱟᱠᱟᱱᱟ, ᱚᱱᱟ ᱞᱟᱹᱜᱤᱫ ᱛᱮᱜᱮ ᱯᱩᱡᱟ ᱥᱤᱝᱜᱷᱟᱞ ᱠᱚ ᱟᱨᱮᱥᱴ ᱠᱮᱫᱮᱭᱟ᱾ ᱢᱮᱱᱠᱷᱟᱱ ᱡᱟᱦᱟᱸ ᱞᱮᱠᱟᱛᱮ ᱵᱟᱲᱟᱭᱚᱜ ᱠᱟᱱᱟ ᱡᱮ ᱯᱩᱡᱟ ᱥᱤᱝᱜᱷᱟᱞᱟᱜ ᱱᱚᱣᱟ ᱢᱟᱢᱞᱟ ᱫᱚ 2018 ᱨᱮᱭᱟᱜ ᱠᱟᱱᱟ ᱟᱨ ᱚᱱᱟ ᱤᱫᱤ ᱠᱟᱛᱮ ᱜᱮ ᱱᱤᱭᱟᱹ ᱫᱷᱟᱣ ᱯᱩᱡᱟ ᱠᱚ ᱟᱨᱮᱥᱴ ᱟᱠᱟᱫᱮᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾